चलो, चलो। मम्मी, क्यों नहीं बंद करना? ये बात आ रहा था। अच्छा, बाद में देख लेना। चलो, हम लोग लेट हो जाएंगे। खत्म हो जाएगा। हाँ? ठीक है, हम फिर ᱛᱚ ᱡᱚᱛᱚ ᱠᱚ ᱡᱚᱦᱟᱨ, ᱟᱨ ᱛᱤᱦᱤᱧ ᱱᱚᱣᱟ ᱵᱞᱚᱜ ᱨᱮ ᱥᱟᱹᱜᱩᱱ ᱫᱟᱨᱟᱢ᱾ ᱛᱚ ᱵᱟᱵᱩ ᱟᱨ ᱤᱧ ᱫᱚ ᱛᱤᱦᱤᱧ ᱫᱚ, ᱩᱱᱤ ᱫᱚ ᱯᱨᱤᱱᱥ ᱮ ᱵᱮᱱᱟᱣ ᱠᱟᱱᱟ ᱟᱨ ᱤᱧ ᱫᱚ ᱠᱩᱭᱤᱱ ᱤᱧ ᱵᱮᱱᱟᱣ ᱠᱟᱱᱟ᱾ ᱟᱨ ᱯᱟᱯᱟ ᱠᱤᱝ᱾ ᱯᱟᱯᱟ ᱫᱚ ᱠᱤᱝ ᱮ ᱵᱮᱱᱟᱣ ᱠᱟᱱᱟ᱾ ᱟᱨ ᱞᱮ ᱪᱟᱞᱟᱜ ᱠᱟᱱᱟ ᱛᱤᱦᱤᱧ ᱫᱚ ᱣᱟᱴᱟᱨ ᱯᱟᱨᱠ ᱫᱚ ᱵᱟᱝ, ᱛᱤᱦᱤᱧ ᱫᱚ ᱥᱟᱴᱟᱨᱰᱮ ᱠᱟᱱᱟ ᱥᱮ, ᱟᱫᱚ ᱮᱭᱥᱮ ᱜᱮ ᱣᱤᱠᱮᱱᱰ ᱫᱟᱬᱟ ᱵᱟᱲᱟᱭ ᱞᱮ ᱪᱟᱞᱟᱜ ᱠᱟᱱᱟ ᱛᱮᱦᱮᱧ ᱫᱚ ᱵᱳᱞᱯᱩᱨ ᱥᱮᱫ᱾ बोलपुर वाला होटल पे जिसका वाटर पार्क होगा। हाँ। वाटर पार्क नहीं, मतलब स्विमिंग पूल। पूल, ᱟᱪᱪᱷᱟ᱾ ᱛᱚ ᱮᱭᱥᱮ ᱜᱮ ᱫᱟᱬᱟ ᱵᱟᱲᱟᱭ ᱢᱚᱱᱮ ᱯᱷᱮᱨᱟ ᱪᱟᱞᱟᱜ ᱦᱩᱭᱩᱜ ᱠᱟᱱᱟ, ᱣᱤᱠᱮᱱᱰ ᱦᱚᱸ ᱣᱤᱠᱮᱱᱰ ᱠᱟᱱᱛᱮ᱾ ᱟᱨ ᱯᱟᱯᱟᱭ ᱢᱮᱱᱮᱫ ᱛᱟᱦᱮᱸ ᱥᱮ, ᱯᱟᱯᱟ ᱢᱤᱱᱥ ᱦᱟᱥᱵᱮᱱᱰ ᱮ ᱢᱮᱱᱮᱫ ᱛᱟᱦᱮᱸ ᱥᱮ, ᱪᱚᱞᱚᱧ ᱤᱫᱤ ᱵᱚᱱᱟ ᱫᱟᱬᱟ ᱵᱟᱲᱟᱭ, ᱛᱚ ᱚᱱᱟ ᱠᱷᱟᱹᱛᱤᱨ ᱞᱮ ᱪᱟᱞᱟᱜ ᱠᱟᱱᱟ ᱛᱮᱦᱮᱧ ᱫᱚ ᱫᱟᱬᱟ ᱵᱟᱲᱟᱭ᱾ ᱦᱮᱸ᱾ संडे तक। हाँ, एक दिन रहेंगे। ᱠᱤᱝ ᱟᱨ ᱯᱨᱤᱱᱥ, ᱟᱹᱰᱤ ᱵᱮᱠᱟ ᱵᱮᱱ ᱧᱮᱞᱚᱜ ᱠᱟᱱ ᱫᱚ᱾ ᱦᱮᱸ, ᱯᱨᱤᱱᱥ, ᱯᱨᱤᱱᱥ, ᱦᱮᱸ᱾ ᱱᱚᱣᱟ ᱴᱤ ᱥᱟᱨᱴ ᱫᱚ ᱯᱟᱯᱟᱭ ᱟᱹᱜᱩ ᱞᱮᱫ ᱛᱟᱞᱮᱭᱟ, ᱜᱳᱣᱟᱭ ᱥᱮᱱ ᱞᱮᱱᱟ ᱩᱱᱨᱮ᱾ ᱵᱞᱮᱠ, ᱵᱞᱮᱠ ᱡᱚᱛᱚ, ᱦᱮᱸ᱾ देखो माने दीदी। ᱦᱮᱸ? ᱯᱷᱨᱚᱰ ᱣᱟᱞᱟ᱾ ᱟᱨ ᱱᱚᱜᱼᱚᱭ ᱱᱚᱝᱠᱟ ᱱᱚᱣᱟ ᱵᱟᱲᱜᱮ ᱫᱚ ᱦᱚᱸ ᱚᱱᱠᱟ ᱞᱮ ᱮᱴᱮᱫ ᱟᱹᱪᱩᱨ ᱠᱮᱫᱟ ᱟᱨ ᱚᱸᱰᱮ ᱞᱟᱜᱟᱣ ᱦᱩᱭ ᱠᱟᱱᱟ ᱜᱷᱟᱸᱜᱽᱨᱟ ᱠᱚ, ᱠᱚᱸᱰᱷᱟ ᱦᱟᱱᱮ ᱡᱟᱱᱟᱢᱚᱜ ᱠᱟᱱᱟ, ᱦᱟᱹᱨᱭᱟᱹᱲ ᱦᱟᱹᱨᱭᱟᱹᱲ ᱧᱮᱞᱚᱜ ᱠᱟᱱᱟ ᱠᱟᱹᱴᱤᱡ ᱠᱟᱹᱴᱤᱡ᱾ ᱟᱨ ᱞᱮ ᱨᱮᱰᱤᱭᱮᱱᱟ, ᱱᱤᱛᱚᱜ ᱫᱚ ᱪᱟᱞᱟᱜ ᱦᱩᱭᱩᱜᱼᱟ᱾ ᱪᱚᱞᱚ᱾ ᱪᱚᱞᱚ ᱵᱟᱹᱵᱩ᱾ ᱯᱚᱭᱥᱟ ᱵᱟᱢ ᱮᱢᱟ ᱫᱮ ᱫᱤᱫᱤ? ᱦᱳᱭ, ᱮᱢᱟᱭ ᱞᱟᱹᱜᱤᱫ᱾ ᱪᱚ᱾ ᱟᱜᱮ ᱫᱚ ᱦᱳᱭ, ᱥᱚᱵᱽᱡᱤ ᱦᱟᱵᱮᱱ ᱛᱚ᱾ ᱥᱠᱩᱴᱤ ᱟᱱᱫᱟᱨ ᱠᱮᱫᱟ? ᱵᱷᱤᱛᱨᱤ ᱠᱮᱫᱟ? ᱛᱚ ᱱᱚᱜᱼᱚᱭ ᱢᱚᱦᱰᱟᱭ ᱱᱟᱞᱮ ᱱᱤᱛᱚᱜ ᱫᱚ᱾ ᱵᱟᱹᱵᱩ ᱰᱟᱹᱵᱽᱨᱟᱹ ᱟᱭᱟᱝ ᱯᱩᱞ ᱨᱮ᱾ ᱚᱠᱟᱴᱟᱜ ᱯᱩᱞ ᱨᱮ ᱰᱟᱹᱵᱽᱨᱟᱹ? Swimming pool. ᱚᱠᱟᱴᱟᱜ ᱯᱩᱞ ᱨᱮ ᱪᱚ ᱵᱟᱹᱵᱩᱭ ᱰᱟᱹᱵᱽᱨᱟᱹ᱾ अंदर सब पूल पे चबुक चबुक। छोटा सा पूल है, ज्यादा बड़ा नहीं। बड़ा है, जरूर। ᱦᱮᱸ, ᱫᱟᱫᱟ᱾ ᱟᱨ ᱡᱷᱟᱞᱢᱩᱲᱤ ᱫᱤ ᱠᱷᱟᱣᱜᱮ? नहीं, चलो। कोल्ड ड्रिंक खरीद। ᱦᱮᱸ, ᱦᱮᱸ, ᱠᱳᱠᱳ ᱠᱳᱞᱟ᱾ ᱟᱨ ᱱᱤᱛᱚᱜ ᱫᱚᱞᱮ ᱦᱮᱡ ᱥᱮᱴᱮᱨ ᱠᱟᱱᱟ ᱱᱚᱜᱼᱚᱭ ᱱᱚᱣᱟ ᱤᱭᱟᱹ ᱢᱟᱥᱟᱱᱡᱳᱲ ᱴᱷᱮᱱ ᱞᱮ ᱛᱤᱭᱟᱹᱜ ᱠᱟᱜᱼᱟ᱾ ᱛᱚ ᱵᱟᱹᱵᱩ ᱠᱳᱞᱰ ᱰᱨᱤᱝᱠᱥ ᱧᱩ ᱥᱟᱱᱟᱭᱮᱫᱮ ᱛᱟᱦᱮᱸᱫ, ᱛᱚ ᱩᱱᱤ ᱦᱟᱛᱟᱣᱟᱭ ᱠᱟᱱᱟ ᱚᱱᱟᱜᱮ᱾ ᱟᱨ ᱡᱷᱟᱞᱢᱩᱲᱤ ᱦᱟᱛᱟᱣ ᱦᱩᱭᱩᱜᱼᱟ᱾ ᱠᱟᱱ ᱜᱮ᱾ ᱦᱮᱸ? ᱦᱮᱸ? ᱥᱮ ᱛᱤᱱᱟᱹᱜ ᱴᱷᱮᱱ ᱢᱮᱛᱟ ᱫᱮ? ᱦᱮᱸ᱾ ᱚᱸᱰᱮ ᱦᱟᱛᱟᱣ ᱦᱩᱭᱩᱜ ᱠᱟᱱᱟ ᱡᱷᱟᱞᱢᱩᱲᱤ᱾ ᱩᱱᱟᱹᱜ ᱞᱟᱹᱴᱩ ᱵᱟᱹᱞᱴᱤ ᱨᱮ ᱵᱮᱱᱟᱣ ᱫᱟ᱾ ᱵᱟᱹᱞᱴᱤᱱ ᱨᱮ ᱵᱮᱱᱟᱣ ᱫᱟ᱾ ᱴᱤᱯᱤᱱ ᱠᱚᱨᱮ ᱠᱚ ᱵᱮᱱᱟᱣ ᱵᱟᱲᱟᱭᱟ ᱥᱮ, ᱱᱤᱭᱟᱹ ᱵᱟᱹᱞᱴᱤᱱ ᱨᱮ ᱵᱮᱱᱟᱣ᱾ ᱟᱨ ᱯᱩᱨᱟᱹ ᱠᱷᱟᱹᱞᱤ ᱠᱷᱟᱹᱞᱤ ᱦᱚᱸᱜᱼᱚᱭ ᱢᱟᱥᱟᱱᱡᱳᱲ ᱤᱭᱟᱹ᱾ नहीं है, तबुई हो गया। ᱟᱨ ᱱᱩᱠᱩ ᱫᱚ ᱵᱟᱠᱚ ᱯᱷᱮᱰᱚᱜ ᱠᱟᱱᱟ, ᱥᱤᱛᱩᱝ ᱮᱫ ᱠᱚᱛᱮ ᱜᱟᱹᱰᱤ ᱨᱮᱜᱮ ᱠᱚ ᱡᱚᱢ ᱮᱫᱟ ᱱᱩᱠᱩ᱾ ᱟᱵᱮᱱ ᱦᱚᱸᱵᱮᱱ ᱧᱟᱢ ᱠᱮᱫᱟ? ᱫᱮᱠᱷᱚ᱾ ᱫᱮᱞᱟ᱾ ᱤᱧᱤᱧ ᱛᱟᱞᱟᱜᱼᱟ᱾ ᱦᱮᱸ? ᱱᱩᱠᱤᱱ ᱫᱚᱠᱤᱱ ᱦᱟᱛ ᱴᱷᱤᱠ ᱠᱟᱫᱟ, ᱦᱟᱱᱟ ᱠᱷᱤᱲᱠᱤ, ᱦᱟᱱᱟ ᱠᱷᱤᱲᱠᱤ, ᱱᱚᱣᱟ ᱠᱷᱤᱲᱠᱤ, ᱤᱧ ᱫᱚ ᱛᱟᱞᱟᱨᱮ᱾ ᱤᱧ ᱵᱟᱹᱧ ᱧᱮᱞ ᱠᱮᱫ ᱵᱮᱴᱟ ᱰᱮᱢ᱾ ᱫᱟᱜ ᱠᱚᱢ ᱜᱮᱭᱟ ᱱᱮᱥ ᱫᱚ᱾ हम भी तो देखे। ᱫᱮᱠᱷᱮ ᱦᱚ᱾ ᱟᱨ ᱱᱤᱛᱚᱜ ᱫᱚ ᱱᱚᱰᱮ ᱥᱩᱱᱩᱢ ᱯᱮᱨᱮᱡ ᱦᱩᱭᱩᱜ ᱠᱟᱱᱟ᱾ ᱟᱨ ᱵᱟᱹᱵᱩ ᱫᱚ ᱦᱟᱱᱛᱮ ᱦᱟᱱᱮ ᱴᱚᱭᱞᱮᱴ ᱡᱟᱹᱨᱩᱲ ᱠᱟᱫᱮ ᱛᱟᱦᱮᱱᱟ, ᱟᱫᱚ ᱪᱟᱞᱟᱣ ᱞᱮᱫᱮᱭᱟ, ᱯᱟᱯᱟᱭ ᱤᱫᱤ ᱞᱮᱫᱮᱭᱟ, ᱦᱤᱡᱩᱜ ᱠᱟᱱᱟ ᱠᱤᱱ᱾ ᱟᱨ ᱯᱩᱨᱟᱹ ᱥᱩᱦᱟᱱᱟ ᱣᱮᱫᱟᱨ, ᱟᱹᱰᱤ ᱢᱚᱡᱽ ᱴᱷᱟᱱᱰᱤ ᱴᱷᱟᱱᱰᱤ ᱦᱟᱣᱟ ᱪᱟᱞᱟᱜ ᱠᱟᱱᱟ, ᱟᱹᱰᱤ ᱢᱚᱡᱽ ᱟᱹᱭᱠᱟᱹᱜ ᱠᱟᱱᱟ ᱦᱟᱸᱜ᱾ नहीं करो बेटा, ᱦᱩᱭᱱᱟ? चलो गाड़ी में बैठो। ᱮ, ᱪᱮᱛᱟᱱ ᱫᱩᱲᱩᱵ ᱢᱮ, ᱞᱟᱜᱟ ᱫᱩᱲᱩᱵ ᱢᱮ᱾ हम पहले ᱟᱨ ᱵᱟᱹᱵᱩ ᱫᱚ ᱢᱟᱡᱟᱭ ᱧᱩᱭᱮᱫ ᱠᱟᱱᱟ, ᱱᱤᱭᱟᱹ ᱠᱳᱞᱰ ᱰᱨᱤᱝᱠᱥ ᱱᱟ ᱵᱟᱹᱵᱩ᱾ ᱦᱟᱱᱟ ᱦᱟᱱᱟ ᱴᱨᱟᱠ ᱨᱮ ᱚᱠᱟ ᱞᱮᱠᱟ ᱠᱚ ᱞᱟᱫᱮ ᱠᱟᱜᱼᱟ᱾ स्लीपर गाड़ी है। स्लीपर गाड़ी है। हाँ। पार हो गया। गाड़ी तो छोटा सा था और ढेर सारा घुसा। ᱵᱟᱹᱵᱩ ᱫᱚ ᱮᱱᱟᱱ ᱠᱷᱚᱱ ᱠᱩᱞᱤᱭᱮᱫᱤᱧᱟ, ᱛᱤᱨᱮ ᱵᱚ ᱛᱤᱭᱳᱜᱟ, ᱛᱤᱨᱮ᱾ ᱱᱤᱛ ᱦᱟᱹᱵᱤᱡ ᱛᱮ ᱛᱤᱱᱟᱹᱜ ᱫᱷᱟᱣ ᱜᱟᱱᱮ ᱠᱩᱞᱤ ᱠᱤᱫᱤᱧᱟ, ᱢᱮᱱᱠᱷᱟᱱ ᱟᱭᱢᱟ ᱫᱷᱟᱣ᱾ ᱵᱟᱡᱟᱨ ᱛᱤᱭᱳᱜᱚᱜ ᱠᱟᱱ ᱯᱤᱪᱷᱤ ᱠᱩᱞᱤᱭᱮᱫᱤᱧᱟ, ᱛᱤᱭᱳᱜ ᱱᱟ ᱢᱟᱢᱢᱤ? ᱦᱮᱸ? ᱟᱠᱵᱟᱠᱟ ᱪᱟᱵᱟ ᱟᱠᱟᱱ ᱛᱟᱞᱮᱭᱟ᱾ ᱱᱤᱛᱚᱜ ᱫᱚᱞᱮ ᱛᱤᱭᱳᱜ ᱠᱮᱫᱟ ᱥᱤᱦᱩᱲᱤ᱾ ᱟᱨ ᱱᱚᱸᱰᱮ ᱠᱷᱚᱱ ᱟᱨ 1 ᱜᱷᱚᱱᱴᱟ ᱜᱟᱱ ᱥᱮ ᱪᱮᱫ᱾ ᱞᱟᱦᱟ ᱛᱮᱫᱚ ᱵᱞᱩ ᱵᱞᱩ ᱛᱟᱦᱮᱸ ᱠᱟᱱᱟ ᱛᱚ᱾ क्या? दिमाग का दही बना दिया स्टेशन। ᱵᱟᱹᱵᱩᱣᱟᱜ ᱫᱤᱢᱟᱜᱽ ᱨᱮᱭᱟᱜ ᱫᱟᱹᱦᱤ ᱵᱮᱱᱟᱜ ᱠᱟᱱᱟ ᱱᱚᱸᱰᱮ ᱨᱮᱞᱣᱮ ᱠᱨᱚᱥᱤᱝ᱾ ᱮᱱᱟ ᱨᱩᱠᱟᱹᱣ ᱠᱟᱜ ᱠᱚ ᱱᱤᱛᱚᱜ ᱫᱚ ᱜᱟᱹᱰᱤ ᱦᱤᱡᱩᱜ ᱠᱟᱱᱟ ᱡᱟᱹᱱᱤᱡ ᱴᱨᱮᱱ, ᱟᱫᱚ ᱚᱱᱟ ᱵᱟᱠᱷᱨᱟ ᱫᱚ ᱵᱟᱹᱵᱩᱣᱟᱜ ᱫᱚ ᱫᱤᱢᱟᱜᱽ ᱨᱮᱭᱟᱜ ᱫᱟᱹᱦᱤ ᱵᱮᱱᱟᱜ ᱠᱟᱱ ᱛᱟᱭᱟ᱾ कब आएगा? आएगा, आएगा। 1 घंटा होगा। हाँ, देखो, आ गई अब मालगाड़ी। मालगाड़ी। हाँ, मालगाड़ी, देख, कोयला है। कोयला चुराना है को। आखिर खत्म हो गई। देखो, वो हरा झंडी दिखा दिया। क्यों? तो खुलने वाला है। हाँ, अब खुलेगी गेट। हाँ, देखो, अब खुलेगा। दिमाग का दही, दिमाग का रायता। ᱫᱤᱢᱟᱜᱽ ᱠᱟ ᱫᱟᱹᱦᱤ ᱟᱨ ᱨᱟᱭᱛᱟ ᱵᱮᱱᱟᱣ ᱪᱟᱵᱟᱭᱮᱱᱟ ᱵᱟᱹᱵᱩᱣᱟᱜ ᱫᱚ᱾ दिमाग का दही, दही को मिला के एक वो रायता खरीद लो, हो जाएगा। ᱫᱩ, ᱫᱩ, ᱪᱟᱞᱟᱣ ᱢᱮ ᱟᱢ ᱯᱟᱯᱟ ᱴᱷᱮᱡ ᱫᱚ᱾ ᱦᱮᱸ? ᱞᱮᱵᱮᱫ ᱠᱮᱫ ᱢᱮᱭᱟᱭ ᱛᱚ᱾ देखो, खुल गई। खुल गई, अब हम लोग निकलेंगे। ᱟᱨ ᱱᱤᱛᱚᱜ ᱫᱚ ᱦᱚᱸᱜᱼᱚᱭ ᱞᱮ ᱥᱮᱴᱮᱨ ᱱᱟ ᱦᱟᱸᱜ, ᱤᱭᱟᱹ, ᱥᱮᱴᱮᱨ ᱠᱟᱱᱟᱞᱮ ᱵᱳᱞᱯᱩᱨ ᱫᱚ᱾ ᱟᱫᱚ ᱦᱳᱴᱮᱞ ᱥᱮᱫ ᱫᱚ ᱟᱹᱣᱨᱤ ᱞᱮ ᱪᱟᱞᱟᱜᱼᱟ, ᱱᱚᱛᱮ ᱨᱮ ᱪᱟᱭ ᱧᱩ ᱞᱟᱹᱜᱤᱫ ᱟᱨᱦᱚᱸ ᱞᱮ ᱨᱩᱠᱟᱹᱣ ᱠᱟᱱᱟ᱾ ᱪᱟᱭ ᱧᱩ ᱵᱟᱲᱟ ᱠᱟᱛᱮ ᱟᱨᱦᱚᱸ ᱦᱳᱴᱮᱞ ᱞᱮ ᱪᱟᱞᱟᱜᱼᱟ᱾ ᱯᱟᱯᱟᱭ ᱪᱟᱭ ᱧᱩᱭ ᱠᱟᱱᱟ᱾ ᱟᱞᱚᱢ ᱪᱟᱵᱩᱝ ᱪᱟᱵᱩᱝ᱾ ᱱᱩᱠᱩ ᱡᱚᱢ ᱠᱚ ᱞᱟᱜᱟᱣᱱᱟ᱾ ᱟᱹᱰᱤ ᱥᱤᱵᱤᱞ ᱠᱟᱱᱟ ᱵᱮᱴᱟ᱾ ᱪᱮᱫ ᱠᱟᱱᱟ ᱚᱱᱟ ᱜᱳᱞ ᱜᱳᱞ ᱫᱚ? ᱵᱟᱝ, ᱚᱱᱟ ᱵᱟᱹᱴᱤ ᱨᱮᱭᱟᱜ᱾ ᱱᱚᱣᱟ ᱫᱚ ᱪᱚᱯ᱾ ᱚᱠᱟ ᱞᱮᱠᱟ ᱡᱮ ᱫᱩᱥᱨᱟ? ᱡᱚᱱᱰᱨᱟ᱾ ᱪᱤᱠᱮᱱ ᱪᱚᱯ᱾ ᱪᱤᱠᱮᱱ ᱪᱚᱯ, ᱦᱚᱸ᱾ ᱫᱤᱫᱤ, ᱤᱧ ᱫᱚ ᱵᱟᱹᱧ ᱡᱚᱢ ᱮᱫᱟ᱾ ᱟᱨ ᱱᱚᱣᱟ ᱫᱚ? ᱡᱚᱢ ᱦᱚᱪᱚᱭᱟ᱾ ᱦᱮᱸ? बहुत गरम है, खिला दो। हाँ, तो धीरे धीरे। धीरे धीरे खाओ बेटा, बहुत गरम है। स्टिक चिकन बहुत अच्छा है। स्टिक चिकन बहुत टेस्टी है। ᱤᱧ ᱪᱤᱠᱮᱱ ᱵᱟᱹᱧ ᱡᱚᱢᱟ, ᱚᱱᱟᱛᱮ ᱵᱟᱹᱧ ᱡᱚᱢ ᱮᱫᱟ᱾ लतर पतर, बट प्लेट में देता ना। ᱟᱨ ᱱᱚᱰᱮ ᱪᱟ ᱧᱩ ᱢᱮᱱᱛᱮ ᱞᱮ ᱦᱮᱡ ᱞᱮᱱᱟ, ᱟᱫᱚ ᱪᱟ ᱫᱚ ᱵᱟᱞᱮ ᱧᱩᱭᱮᱫ ᱠᱟᱱᱟ ᱱᱤᱛᱚᱜ᱾ ᱪᱤᱠᱮᱱ ᱯᱟᱠᱚᱲᱟ ᱮᱠᱮᱱ ᱠᱚ ᱡᱚᱢ ᱠᱮᱫᱟ ᱱᱤᱛᱚᱜ᱾ ᱚᱠᱟ ᱥᱮᱫ ᱵᱚ ᱪᱟᱞᱟᱜᱼᱟ ᱱᱤᱛᱚᱜ? ᱪᱚᱞᱚ᱾ क्या हुआ बेटा? ᱟᱨ ᱱᱤᱛᱚᱜ ᱫᱚ ᱨᱩᱢ ᱞᱮ ᱦᱮᱡ ᱥᱮᱴᱮᱨ ᱮᱱᱟ᱾ ᱨᱩᱢ ᱥᱮᱫ ᱪᱟᱞᱟᱜ ᱦᱩᱭᱩᱜ ᱠᱟᱱᱟ ᱱᱤᱛᱚᱜ ᱫᱚ᱾ ᱛᱚ ᱨᱩᱢ ᱞᱮ ᱦᱮᱡ ᱥᱮᱴᱮᱨ ᱮᱱᱟ, ᱦᱳᱴᱮᱞ ᱨᱩᱢ᱾ ᱟᱨ 2 ᱫᱤᱱ ᱚᱠᱟᱨᱮ ᱟᱞᱮᱭᱟᱜ ᱟᱥᱤᱭᱟᱱᱟ ᱴᱷᱤᱠᱟᱱᱟ ᱦᱩᱭᱩᱜᱼᱟ᱾ ᱛᱚ ᱪᱚᱞᱚ ᱚᱱᱟᱧ ᱩᱫᱩᱜ ᱟᱵᱚᱱ ᱞᱟᱹᱜᱤᱫ᱾ ᱚᱱᱠᱟ ᱨᱩᱢ ᱛᱟᱞᱮ ᱱᱚᱣᱟ ᱦᱳᱴᱮᱞ ᱨᱮᱭᱟᱜ᱾ ᱚᱸᱰᱮ ᱵᱟᱹᱵᱩ ᱫᱚᱭ ᱫᱩᱲᱩᱵ ᱮᱱᱟ ᱟᱨ ᱩᱱᱤ ᱯᱟᱯᱟ ᱫᱚ ᱵᱤᱥᱠᱤᱴ ᱮ ᱡᱚᱢ ᱞᱟᱜᱟᱣ ᱮᱱᱟᱭ᱾ ᱟᱹᱰᱤ ᱯᱟᱠᱟ ᱵᱤᱥᱠᱤᱴ, ᱫᱤᱞ ᱯᱷᱞᱟᱣᱟᱨ ᱥᱮᱯ ᱨᱮᱭᱟᱜ ᱚᱱᱟ ᱵᱤᱥᱠᱤᱴ ᱠᱚ ᱮᱢ ᱠᱟᱱᱟ᱾ और देखो, पापा के लिए हम कॉफी बनाए। बनाए है, बनाया नहीं बना। ᱟᱨ ᱱᱚᱜᱼᱚᱭ ᱨᱩᱢ, ᱟᱹᱰᱤ ᱯᱟᱠᱟ ᱨᱩᱢ, ᱢᱮᱱᱠᱷᱟᱱ ᱟᱹᱰᱤ ᱩᱥᱩᱞ ᱜᱟᱫᱟ᱾ ᱤᱧ ᱢᱮᱱᱫᱟ ᱥᱤᱲᱦᱤ ᱛᱮ ᱫᱮᱡᱚᱜ ᱞᱟᱹᱜᱤᱫ ᱠᱚ ᱵᱮᱱᱟᱣ ᱠᱟᱜᱼᱟ ᱥᱮ ᱥᱤᱲᱦᱤ ᱫᱮᱡᱚᱜ, ᱟᱹᱰᱤ ᱩᱥᱩᱞ᱾ ᱦᱮᱸ᱾ ᱵᱟᱹᱵᱩ ᱫᱚ ᱮᱠ ᱵᱟᱠᱟ ᱠᱟᱱ ᱛᱟᱞᱮ ᱛᱟᱦᱮᱱᱟ ᱦᱤᱡᱩᱜ ᱞᱟᱹᱜᱤᱫ, ᱛᱤ ᱨᱮᱵᱚ ᱥᱮᱴᱮᱨᱚᱜᱼᱟ ᱨᱩᱢ ᱛᱮ ᱢᱟᱢᱤ? ᱦᱮᱡ ᱮᱱᱟᱭ᱾ ᱟᱨ ᱪᱮᱫᱟᱜ ᱮᱠ ᱵᱟᱠᱟ ᱠᱟᱱ ᱛᱟᱦᱮᱸᱫ? ᱯᱩᱞ ᱨᱮ ᱰᱟᱹᱵᱽᱨᱟᱹᱜ ᱞᱟᱹᱜᱤᱫ᱾ ᱱᱤᱛᱚᱜ ᱢᱟ ᱢᱮᱱᱠᱷᱟᱡ ᱟᱹᱭᱩᱵ ᱧᱚᱜ ᱮᱱᱟ᱾ नहीं, पापा नहाएंगे मेरे साथ। देखो, ये ᱚᱱᱛᱮ ᱫᱤᱫᱤ ᱦᱚᱸ ᱪᱮᱫ ᱠᱚᱪᱚᱭ ᱧᱮᱞᱮᱫ ᱠᱟᱱᱟ᱾ ᱚᱦᱚ, ᱚᱱᱟ ᱫᱚ ᱵᱚᱦᱚᱜ ᱮᱥᱮᱫ ᱞᱟᱹᱜᱤᱫ ᱜᱮ ᱫᱚ᱾ ᱤᱭᱟᱹ, ᱵᱚᱦᱚᱜ ᱩᱵ ᱮᱥᱮᱫ ᱞᱟᱹᱜᱤᱫ᱾ ᱩᱵ ᱚᱱᱟ ᱫᱟᱜ ᱨᱮᱢ ᱛᱩᱯᱩᱜ ᱠᱷᱟᱡ ᱚᱱᱟ ᱵᱚᱞᱮ ᱵᱟᱢ ᱞᱚᱦᱚᱫᱚᱜ ᱛᱟᱢᱟ ᱩᱵ, ᱚᱱᱟ ᱠᱟᱱᱟ᱾ ᱚᱸᱰᱮ ᱠᱚ ᱮᱢ ᱠᱟᱱᱟ ᱟᱹᱨᱥᱤ ᱱᱟᱹᱠᱤᱡ ᱠᱚ᱾ ᱥᱮ ᱠᱚ ᱱᱟᱹᱠᱤᱡ ᱠᱟᱱᱟ᱾ ᱟᱨ ᱠᱨᱤᱢ ᱠᱚ᱾ ये क्या है, चॉपस्टिक? ᱦᱮᱸ, ᱪᱚᱯᱥᱴᱤᱠ ᱠᱟᱱᱟ᱾ नहीं है। ᱦᱮᱸ, ᱯᱟᱯᱟ ᱪᱮᱫ ᱮ ᱢᱮᱱᱮᱫ ᱠᱟᱱ? क्या? ᱟᱨ ᱱᱚᱱᱛᱮ ᱠᱷᱚᱡ ᱦᱟᱱᱮ ᱯᱩᱞ ᱧᱮᱞᱚᱜ ᱠᱟᱱᱟ ᱦᱟᱱᱮ, ᱚᱱᱟ ᱫᱚ ᱦᱟᱸᱜ ᱜᱟᱯᱟ ᱧᱮᱞ ᱦᱩᱭᱩᱜᱼᱟ, ᱱᱤᱛᱚᱜ ᱟᱹᱭᱩᱵ ᱱᱟ᱾ क्या मम्मी? पुल तो कल हम जाएंगे बाबू, हम तुम जा सकते हो। ᱚᱱᱛᱮ ᱵᱟᱞᱠᱚᱱᱤ, छोटू सा बालकनी। ᱟᱨ ᱯᱩᱨᱟᱹ ᱮᱠᱫᱚᱢ ᱟᱹᱰᱤ ᱵᱟᱨᱦᱮ ᱨᱮ ᱦᱮᱱᱟᱜᱼᱟ ᱱᱚᱣᱟ ᱫᱚ, ᱥᱚᱦᱚᱨ ᱠᱷᱚᱱ ᱯᱩᱨᱟᱹ ᱥᱟᱱᱛ ᱱᱚᱰᱮ᱾ ᱦᱟᱱᱛᱮ ᱫᱚ ᱦᱟᱱᱮ ᱯᱩᱨᱟᱹ ᱠᱷᱟᱹᱞᱤ ᱜᱮ, ᱡᱚᱝᱜᱚᱞ ᱞᱮᱠᱟ᱾ ᱱᱟ ᱦᱚᱲ ᱯᱞᱚᱴ ᱠᱚ ᱵᱮᱱᱟᱣ ᱦᱟᱛᱟᱣ ᱵᱟᱲᱟ ᱟᱠᱟᱫᱼᱟ᱾ ᱱᱚᱰᱮ ᱵᱳᱞᱯᱩᱨ ᱨᱮ ᱯᱩᱨᱟᱹ ᱚᱱᱠᱟ ᱞᱟᱹᱴᱩ ᱞᱟᱹᱴᱩ ᱨᱤᱥᱚᱨᱴ ᱠᱚᱠᱚ ᱠᱷᱩᱞᱟᱹᱣ ᱵᱟᱲᱟᱭ ᱠᱟᱱᱟ ᱥᱮ᱾ ᱱᱚᱣᱟ ᱦᱚᱸ ᱴᱷᱤᱠ ᱴᱷᱟᱠ ᱜᱮᱭᱟ, ᱡᱟᱭᱜᱟ ᱠᱟᱹᱴᱤᱡ ᱜᱮᱭᱟ, ᱟᱫᱚ ᱢᱮᱱᱠᱷᱟᱱ ᱴᱷᱤᱠ ᱴᱷᱟᱠ ᱜᱮᱭᱟ᱾ ᱱᱤᱪᱮ ᱟᱨᱦᱚᱸ ᱦᱳᱞᱤ ᱧᱮᱞ ᱦᱩᱭᱩᱜᱼᱟ, ᱧᱮᱞ ᱦᱩᱭᱩᱜᱼᱟ ᱪᱮᱫ ᱞᱮᱠᱟ᱾ ᱩᱭᱤᱠᱮᱱᱰ ᱢᱟᱱᱟᱣ ᱞᱮ ᱦᱮᱡ ᱟᱠᱟᱱᱟ, ᱛᱚ ᱱᱚᱰᱮ ᱯᱷᱩᱞ ᱤᱱᱡᱚᱭ ᱦᱩᱭᱩᱜᱼᱟ ᱜᱟᱯᱟ ᱫᱚ᱾ ᱛᱤᱦᱤᱧ ᱢᱟ ᱟᱹᱭᱩᱵ ᱮᱱᱟ᱾ ᱦᱟᱱᱮ ᱵᱟᱹᱵᱩ ᱨᱟᱹᱥᱠᱟᱹ ᱛᱷᱟᱠᱟᱣ ᱠᱟᱱᱟ᱾ काहे तुम डॉगी बन रहे हो? ᱤᱱᱡᱚᱭ ᱞᱮ ᱟᱞᱮᱭᱟᱜ ᱱᱚᱣᱟ ᱩᱭᱤᱠᱮᱱᱰ᱾ ᱱᱤᱭᱟᱹ ᱫᱷᱟᱣ ᱫᱚ ᱯᱟᱯᱟᱭ ᱮᱢᱟᱣ ᱟᱠᱟᱫ ᱞᱮᱭᱟ᱾ पापा गिफ्ट दिए। गिफ्ट दिए हैं हम लोग को। ᱵᱟᱵᱩᱣᱟᱜ ᱤᱭᱩᱱᱤᱴ ᱴᱮᱥᱴ ᱪᱟᱵᱟᱭᱮᱱᱟ, ᱚᱱᱟ ᱠᱩᱥᱤ ᱨᱮ ᱢᱚᱱᱮ ᱯᱷᱮᱨᱟᱣ ᱞᱟᱹᱜᱤᱫ᱾ ᱚᱸᱰᱮ ᱦᱚᱸ ᱵᱟᱞᱠᱚᱱᱤ ᱢᱮᱱᱟᱜᱼᱟ᱾ ᱚᱠᱟ ᱞᱮᱠᱟ ᱡᱷᱤᱡᱚᱜᱼᱟ ᱱᱚᱣᱟ ᱫᱚ? ᱱᱚᱣᱟ ᱡᱚᱱ᱾ ᱚᱸᱰᱮ ᱫᱚ ᱫᱟᱜ ᱡᱷᱟᱴᱟᱥ ᱠᱟᱱᱟ᱾ ᱚᱱᱮ ᱚᱱᱟ ᱠᱚᱨᱮ ᱦᱚᱸ ᱠᱚ ᱵᱮᱱᱟᱣᱟ ᱡᱟᱹᱱᱤᱡ, ᱦᱟᱸ, ᱞᱟᱹᱴᱩ ᱞᱟᱹᱴᱩ᱾ ᱚᱸᱰᱮ ᱦᱚᱸ ᱵᱟᱞᱠᱚᱱᱤ, ᱠᱩᱨᱥᱤ ᱴᱮᱵᱩᱞ ᱠᱚ ᱞᱟᱜᱟᱣ ᱠᱟᱫᱟ᱾ देखो, उधर भी घर बनाएगा। बंद कर दो, मच्छर घुसेगा। ᱱᱚᱣᱟ ᱫᱚ ᱪᱮᱫ ᱠᱚ ᱢᱮᱛᱟᱜᱼᱟ ᱯᱟᱯᱟ? ᱦᱳᱭ, ᱱᱚᱣᱟ ᱦᱮᱱᱟᱜᱼᱟ, ᱪᱮᱫ ᱠᱚ ᱢᱮᱛᱟᱜᱼᱟ ᱤᱧ ᱦᱚᱸ ᱵᱟᱹᱧ ᱵᱟᱲᱟᱭᱟ᱾ ᱡᱟᱦᱟᱸᱭ ᱯᱮ ᱵᱟᱰᱟᱭ ᱠᱷᱟᱡ ᱯᱮ ᱠᱚᱢᱮᱱᱴᱥ ᱠᱟᱛᱮ ᱞᱟᱹᱭ ᱯᱮ ᱪᱮᱫ ᱠᱚ ᱢᱮᱛᱟᱜᱼᱟ, ᱤᱧ ᱵᱟᱹᱧ ᱵᱟᱲᱟᱭᱟ᱾ ᱱᱚᱣᱟ ᱫᱚ ᱢᱟᱭᱤᱠ ᱠᱟᱱᱟ, ᱠᱮᱥᱮᱴ ᱠᱚ ᱞᱟᱜᱟᱣ ᱠᱟᱛᱮ ᱥᱟᱰᱮᱜ ᱠᱟᱱ ᱛᱟᱦᱮᱸᱫ᱾ ᱠᱮᱥᱮᱴ ᱠᱚ ᱞᱟᱜᱟᱣ ᱞᱮᱠᱷᱟᱡ ᱥᱟᱰᱮᱜ ᱠᱟᱱ ᱛᱟᱦᱮᱱᱟ᱾ ᱱᱮᱛᱟᱨ ᱢᱟ ᱠᱮᱥᱮᱴ ᱡᱟᱢᱟᱱᱟ ᱪᱟᱵᱟᱭᱮᱱᱟ, ᱚᱱᱟᱛᱮ ᱦᱮᱸ᱾ ᱪᱮᱫ ᱧᱩᱛᱩᱢ ᱫᱚ ᱚᱠᱚᱭ ᱵᱟᱲᱟᱭ ᱪᱮᱫ ᱠᱚ ᱢᱮᱛᱟᱜᱼᱟ᱾ ᱛᱚ, ᱦᱚᱸᱜᱼᱚ ᱱᱚᱝᱠᱟ ᱟᱞᱮᱭᱟᱜ ᱨᱩᱢ ᱛᱟᱞᱮ᱾ ᱱᱤᱛᱚᱜ ᱫᱚᱞᱮ ᱟᱨᱟᱢ ᱞᱟᱹᱜᱤᱫ ᱢᱤᱫ ᱜᱷᱟᱹᱲᱤ᱾ ᱟᱫᱚ ᱵᱤᱥᱠᱩᱴ ᱮᱢ ᱡᱚᱢ ᱠᱷᱟᱡ ᱟᱹᱰᱤ ᱥᱤᱵᱤᱞ᱾ ᱦᱚᱯᱚᱱ ᱵᱟᱭ ᱞᱟᱹᱭᱮᱫ ᱠᱟᱱᱟ᱾ ᱢᱟ ᱵᱮᱱᱟᱣ ᱢᱮ ᱠᱚᱯᱷᱤ, ᱫᱤᱫᱤ ᱠᱚᱯᱷᱤ ᱵᱮᱱᱟᱣ ᱛᱟᱞᱮᱭᱟ ᱱᱤᱛᱚᱜ ᱫᱚ᱾ ᱦᱳᱭ ᱫᱟᱜ᱾ ᱚᱱᱟ ᱡᱟᱜᱽ ᱦᱤᱨᱦᱟᱨ ᱧᱚᱜ ᱢᱮᱥᱮ᱾ क्या क्या बेटा? ᱚᱸᱰᱮ ᱫᱚ ᱵᱟᱛᱷᱨᱩᱢ᱾ बहुत अच्छा। बहुत अच्छा महक रहा है। ᱴᱷᱤᱠ ᱴᱷᱟᱠ ᱜᱮᱭᱟ ᱵᱟᱛᱷᱨᱩᱢ ᱦᱚᱸ᱾ वो बाल सुखाने वाला हेयर ड्रायर। ᱴᱷᱤᱠ ᱴᱷᱟᱠ ᱜᱮᱭᱟ᱾ ᱵᱟᱹᱵᱩ ᱠᱚᱯᱷᱤ ᱵᱮᱱᱟᱣ ᱞᱟᱹᱜᱤᱫ᱾ ᱟᱢ ᱵᱮᱱᱟᱣᱮᱫ ᱠᱟᱱᱟ ᱦᱟᱸᱜ, ᱟᱹᱠᱤᱱ ᱡᱷᱚᱜᱽᱲᱟᱜᱼᱟ ᱢᱤᱫ ᱜᱷᱟᱹᱲᱤ ᱵᱟᱫ ᱠᱷᱟᱡ ᱜᱮ᱾ ᱱᱟ ᱵᱟᱹᱵᱩ? पानी डालो, बर्तन मिलाओ। ᱵᱟᱹᱵᱩᱭ ᱵᱮᱱᱟᱣᱮᱫ ᱠᱟᱱᱟ ᱛᱮᱦᱮᱧ ᱫᱚ᱾ हाँ, हो गया, हो गया, इतना ही। अब उबालो उसको। हो गया? ᱦᱮᱸ, ᱚᱠᱚᱭ? ᱵᱟᱝ, ᱚᱱᱮ ᱚᱱᱟ ᱞᱟᱜᱟᱣ ᱦᱩᱭᱩᱜᱼᱟ᱾ ᱨᱩᱠᱩ᱾ ᱚᱱᱟ ᱫᱟᱵᱟᱣ ᱢᱮ ᱥᱮ, ᱫᱟᱵᱟᱣ ᱠᱟᱛᱮ ᱞᱟᱜᱟᱣ ᱥᱮ ᱪᱮᱫ? ᱵᱟᱞᱮ ᱵᱟᱲᱟᱭ ᱠᱟᱱᱟ ᱞᱟᱜᱟᱣ᱾ उधर से हम तो नहीं गए थे। ᱧᱮᱞ᱾ ये क्या है? वो चाबी है बेटा। खोलो, खोलो, दरवाजा खोलो। वो जग नहीं चल रही है तो। ᱚᱱᱟ ᱡᱟᱜᱽ ᱵᱟᱞᱮ ᱪᱟᱞᱟᱣ ᱫᱟᱲᱮᱭᱟᱜ ᱠᱟᱱ ᱛᱟᱦᱮᱱᱟ, ᱦᱟᱸᱰᱮ ᱵᱳᱨᱰ ᱠᱷᱟᱨᱟᱯ ᱠᱟᱱ ᱛᱟᱦᱮᱱᱟ, ᱛᱚ ᱚᱱᱟ ᱦᱤᱡᱩᱜ ᱦᱩᱭᱱᱟ, ᱱᱤᱛᱚᱜ ᱫᱚ ᱡᱩᱛ ᱱᱟ᱾ ᱩᱵᱟᱞ ᱜᱮᱭᱟ᱾ ᱚ, ᱴᱷᱤᱠ ᱵᱟᱝ ᱠᱟᱱᱟ, ᱵᱟᱝ ᱠᱟᱱᱟ᱾ ᱦᱮᱸ᱾ ᱛᱚ ᱪᱚᱞᱚ ᱵᱮᱱᱟᱣ ᱞᱟᱹᱜᱤᱫ ᱪᱟᱭ ᱱᱤᱛᱚᱜ ᱫᱚ᱾ ᱵᱟᱹᱵᱩ ᱪᱟᱭ ᱵᱮᱱᱟᱣ ᱫᱟ ᱩᱱᱤ᱾ ᱰᱩᱵᱩᱜ ᱰᱩᱵᱩᱜ᱾ दूध दिया मैं पापा। अभी नहीं बना। हाँ, दे दो पापा, अपने ये करेंगे, डबुक डबुक करेंगे, बन जाएंगे। हो गया। हाँ, हो गया। ᱛᱚ ᱱᱤᱭᱟᱹ ᱵᱞᱚᱜ ᱦᱚᱸ ᱱᱚᱰᱮ ᱜᱤᱧ ᱢᱩᱪᱟᱹᱫ ᱮᱫ ᱠᱟᱱᱟ᱾ ᱟᱨ ᱟᱞᱮᱭᱟᱜ ᱟᱞᱮ ᱚᱲᱟᱜ ᱠᱷᱚᱱ ᱱᱚᱰᱮᱱᱟᱜ ᱡᱟᱨᱱᱤ ᱠᱩᱥᱤᱭᱟᱫᱟ ᱠᱷᱟᱡ ᱯᱮ᱾ हम लोग का स्विमिंग पूल देखिए। ᱦᱮᱸ᱾ ᱟᱪᱪᱷᱟ, ᱴᱷᱤᱠ ᱜᱮᱭᱟ, ᱚᱱᱟ ᱞᱟᱝ ᱩᱫᱩᱜ ᱟᱠᱚᱣᱟ, ᱦᱮᱸ᱾ ᱛᱚ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮ ᱯᱮ ᱱᱟᱣᱟ ᱜᱮᱭᱟ, ᱛᱚ ᱪᱮᱱᱮᱞ ᱥᱟᱵᱥᱠᱨᱟᱭᱤᱵ ᱜᱚᱫ ᱯᱮ ᱩᱥᱟᱹᱨᱟ ᱩᱥᱟᱹᱨᱟ᱾ ᱯᱞᱤᱡ᱾